ᱟᱹᱰᱤ ᱟᱹᱰᱤ ᱥᱟᱨᱦᱟᱣ ᱛᱟᱦᱮᱱ ᱠᱟᱱᱟ ᱱᱚᱣᱟ ᱠᱚᱢᱤᱴᱤ ᱯᱟᱦᱴᱟ ᱠᱷᱚᱱ, ᱱᱚᱣᱟ ᱵᱟᱵᱟ ᱛᱤᱞᱠᱟᱹ ᱥᱚᱛᱥᱚᱝᱜᱚ ᱯᱟᱦᱴᱟ ᱠᱷᱚᱱ ᱛᱮᱦᱮᱧ ᱟᱯᱮ ᱠᱚᱴᱷᱮᱱ ᱦᱚᱸ ᱵᱟᱦᱟ ᱫᱟᱜ ᱜᱮ ᱡᱮᱢᱚᱱ ᱡᱮᱞᱮᱠᱟ ᱢᱟ, ᱟᱞᱮ ᱦᱚᱸ ᱱᱚᱣᱟ ᱠᱚᱢᱤᱴᱤ ᱯᱟᱦᱴᱟ ᱠᱷᱚᱱ ᱛᱷᱩᱢ ᱥᱟᱶᱛᱮ ᱥᱟᱭ ᱥᱟᱭ ᱥᱟᱨᱦᱟᱣ ᱞᱮ ᱪᱟᱞ ᱟᱯᱮ ᱠᱟᱱᱟ, ᱢᱟᱹᱫᱟᱹᱲᱤᱭᱟᱹ ᱜᱚᱢᱠᱮ ᱠᱚ᱾ ᱛᱮᱦᱮᱧᱟᱜ ᱯᱳᱭᱞᱳ ᱛᱷᱩᱯᱱᱟᱹ ᱯᱳᱭᱞᱳ ᱠᱟᱹᱢᱤ ᱦᱚᱨᱟ ᱱᱚᱰᱮ ᱜᱮᱵᱚᱱ ᱛᱷᱩᱠᱟᱹᱢ ᱫᱚᱦᱚ ᱠᱮᱜᱼᱟ᱾ ᱱᱤᱛᱚᱜ ᱫᱚ ᱥᱤᱨᱯᱟᱹ ᱪᱟᱯᱟᱞ ᱟᱠᱷᱲᱟ ᱱᱟᱦᱟᱜ ᱵᱚᱱ ᱮᱛᱚᱦᱚᱵᱮᱜᱼᱟ᱾ ᱥᱟᱱᱟᱢ ᱠᱚᱜᱮ ᱞᱩᱛᱩᱨ ᱵᱤᱫ ᱠᱟᱛᱮ ᱟᱸᱡᱚᱢ ᱛᱟᱵᱚᱱ ᱢᱟ᱾ ᱩᱯᱨᱩᱢ ᱫᱚ ᱛᱟᱦᱮᱸ ᱞᱮᱱᱟ ᱨᱤᱢᱟ ᱦᱟᱸᱥᱫᱟ, ᱥᱚᱨᱤ, ᱨᱤᱢᱟ ᱵᱟᱥᱠᱮ, ᱨᱟᱸᱜᱟᱢᱟᱹᱴᱤᱭᱟᱹ᱾ ᱥᱮᱠᱮᱱᱰ ᱨᱮ ᱰᱟᱦᱟᱨ ᱮᱱᱮᱡ ᱞᱮᱠᱟᱛᱮ ᱠᱤᱱ ᱥᱮᱠᱮᱱᱰ ᱯᱨᱟᱭᱤᱡᱽ ᱨᱮᱠᱤᱱ ᱦᱚᱠᱫᱟᱨ ᱟᱠᱟᱱᱟ᱾ ᱩᱱᱠᱤᱱᱟᱜ ᱴᱳᱠᱚᱱ ᱱᱚᱢᱵᱚᱨ ᱫᱚ ᱛᱟᱦᱮᱸ ᱠᱟᱱ ᱛᱟᱦᱮᱸᱱ 126᱾ ᱩᱱᱤ ᱫᱚ ᱟᱨᱥᱩ ᱴᱩᱰᱩ, ᱵᱷᱟᱫᱩᱥᱟᱹᱭ᱾ ᱰᱟᱦᱟᱨ ᱮᱱᱮᱡ ᱟᱹᱭᱩᱨ ᱞᱮᱠᱟᱛᱮ ᱮᱛᱚᱦᱚᱵ ᱯᱨᱟᱭᱤᱡᱽ ᱠᱤᱱ ᱧᱟᱢ ᱟᱠᱟᱫᱼᱟ᱾ ᱴᱳᱠᱚᱱ ᱱᱚᱢᱵᱚᱨ ᱛᱟᱦᱮᱸ ᱠᱟᱱ ᱛᱟᱹᱠᱤᱱᱟ 104᱾ ᱱᱩᱠᱤᱱ ᱫᱚ ᱨᱤᱢᱟ ᱵᱟᱥᱠᱮ, ᱟᱹᱛᱩ ᱨᱟᱸᱜᱟᱢᱟᱹᱴᱤᱭᱟᱹ᱾ ᱟᱫᱚ ᱵᱤᱴᱤ ᱴᱷᱮᱱ ᱠᱤᱪᱷᱤ ᱠᱩᱠᱞᱤ ᱦᱚᱸ ᱛᱟᱦᱮᱸ ᱠᱟᱱ ᱛᱟᱵᱚᱱᱟ ᱱᱚᱣᱟ ᱠᱚᱢᱤᱴᱤ ᱯᱟᱦᱴᱟ ᱠᱷᱚᱱ᱾ ᱟᱪᱪᱷᱟ ᱵᱤᱴᱤ, ᱟᱯᱮ ᱚᱲᱟᱜ ᱫᱚ ᱚᱠᱟᱨᱮ? ᱨᱟᱸᱜᱟᱢᱟᱹᱴᱤᱭᱟᱹ᱾ ᱛᱤᱱᱟᱹᱜ ᱨᱮᱢ ᱚᱞᱚᱜ ᱠᱟᱱᱟ? +2 ᱯᱷᱟᱥᱴ ᱤᱭᱟᱨ᱾ +2 first year. ᱚᱠᱟ ᱠᱚᱨᱮ ᱱᱚᱝᱠᱟ ᱞᱟᱜᱽᱲᱮ ᱮᱱᱮᱡ ᱰᱟᱦᱟᱨ ᱮᱱᱮᱡ ᱮᱢ ᱫᱟᱬᱟ ᱟᱠᱟᱫᱼᱟ ᱪᱮ ᱱᱚᱰᱮ ᱥᱩᱢᱩᱝ ᱜᱮ? ᱫᱟᱬᱟ ᱟᱠᱟᱫ ᱜᱤᱭᱟᱹᱧ᱾ ᱫᱟᱬᱟ ᱟᱠᱟᱫ ᱜᱮᱭᱟᱢ᱾ ᱚᱠᱟ ᱠᱚᱨᱮ ᱠᱷᱚᱱ ᱛᱤᱱᱟᱹᱜ ᱯᱨᱟᱭᱤᱡᱽ ᱮᱢ ᱟᱹᱜᱩ ᱟᱠᱟᱫᱼᱟ ᱟᱨ ᱚᱠᱟ ᱞᱮᱠᱟᱱ ᱯᱨᱟᱭᱤᱡᱽ ᱠᱚᱢ ᱧᱟᱢ ᱟᱠᱟᱫᱼᱟ? ᱥᱚᱱᱟᱯᱷᱩᱞᱤ ᱟᱨ ᱴᱮᱵᱩᱞ ᱯᱷᱮᱱ ᱜᱤᱧ ᱟᱹᱜᱩ ᱟᱠᱟᱫᱼᱟ᱾ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱱᱚᱣᱟ ᱠᱚᱢᱤᱴᱤ ᱯᱟᱦᱴᱟ ᱠᱷᱚᱱ, ᱡᱟ ᱦᱚᱸ ᱱᱩᱭ ᱦᱚᱸ ᱯᱨᱟᱭᱤᱡᱽ ᱱᱩᱭ ᱟᱹᱜᱩ ᱟᱠᱟᱫ ᱜᱮᱭᱟᱭ ᱟᱨ ᱱᱚᱰᱮ ᱦᱚᱸ ᱯᱨᱟᱭᱤᱡᱽ ᱮ ᱦᱚᱠᱫᱟᱨ ᱟᱠᱟᱱ ᱜᱮᱭᱟ᱾ ᱢᱟ ᱛᱚᱵᱮ ᱵᱤᱴᱤ, ᱟᱞᱮ ᱱᱚᱣᱟ ᱠᱚᱢᱤᱴᱤ ᱯᱟᱦᱴᱟ ᱠᱷᱚᱱ ᱥᱟᱭ ᱥᱟᱭ ᱡᱚᱦᱟᱨ ᱞᱮ ᱪᱟᱞᱟᱢ ᱠᱟᱱᱟ, ᱥᱟᱶᱛᱮ ᱱᱚᱰᱮ ᱠᱷᱚᱱ ᱜᱮ ᱛᱷᱩᱢ ᱥᱟᱶᱛᱮ ᱵᱤᱫᱟᱹᱭ᱾ ᱥᱮᱠᱮᱱᱰ ᱯᱨᱟᱭᱤᱡᱽ ᱠᱤᱱ ᱦᱚᱠᱫᱟᱨ ᱟᱠᱟᱱᱟ ᱴᱳᱠᱚᱱ ᱱᱚᱢᱵᱚᱨ 126᱾ ᱱᱩᱠᱤᱱᱟᱜ ᱧᱩᱛᱩᱢ ᱫᱚ ᱟᱨᱥᱩ ᱴᱩᱰᱩ, ᱟᱹᱛᱩ ᱵᱷᱟᱫᱩᱥᱟᱹᱭ᱾ ᱱᱚᱣᱟ ᱥᱤᱨᱯᱟᱹ ᱫᱚᱠᱤᱱ ᱪᱟᱞᱟ ᱡᱚᱛᱚ ᱦᱚᱲ, ᱡᱚᱛᱚ ᱦᱚᱲ ᱤᱱᱟᱹ ᱛᱮᱵᱚᱱ ᱧᱮᱞ ᱫᱟᱲᱮᱭᱟᱜᱼᱟ᱾ ᱱᱚᱣᱟ ᱥᱤᱨᱯᱟᱹ ᱫᱚᱠᱤᱱ ᱪᱟᱞᱟ ᱱᱚᱣᱟ ᱠᱚᱢᱤᱴᱤ ᱨᱤᱱᱤᱡ ᱮᱠᱴᱤᱵᱷ ᱢᱮᱢᱵᱟᱨ ᱥᱩᱫᱷᱤᱨ ᱠᱤᱥᱠᱩ᱾ ᱮᱱᱮᱡ ᱵᱟᱹᱜᱤᱭᱟᱜ᱾ ᱱᱚᱣᱟ ᱫᱚ ᱱᱟᱦᱟᱜ ᱰᱟᱦᱟᱨ ᱮᱱᱮᱡ ᱨᱮᱱᱟᱜ ᱫᱚᱥᱟᱨ ᱥᱤᱨᱯᱟᱹ᱾ ᱱᱚᱣᱟ ᱨᱮᱫᱚ ᱠᱤᱱ ᱦᱚᱠᱫᱟᱨ ᱠᱤᱱ ᱦᱩᱭ ᱠᱟᱱᱟ ᱱᱚᱣᱟ ᱯᱷᱮᱱ ᱪᱮᱛᱟᱱ ᱨᱮᱜᱮ ᱱᱟᱦᱟᱜ᱾ ᱱᱩᱠᱩ ᱫᱚ ᱟᱨᱥᱩ ᱴᱩᱰᱩ, ᱟᱹᱛᱩ ᱵᱷᱟᱫᱩᱥᱟᱹᱭ᱾ ᱡᱟᱦᱳ, ᱟᱹᱰᱤ ᱟᱹᱰᱤ ᱥᱟᱨᱦᱟᱣ᱾ ᱪᱟᱵᱟᱭᱮ᱾ ᱱᱟᱣᱟ ᱦᱚᱸ ᱢᱮᱱᱟᱜᱼᱟ, ᱱᱟᱣᱟ ᱦᱚᱸ᱾ ᱚᱠᱟᱛᱮ ᱚᱠᱟᱧ ᱤᱭᱟᱹ ᱠᱟᱱᱟ? ᱦᱮᱸ, ᱱᱚᱣᱟ ᱛᱮ᱾ ᱟᱡ ᱛᱮᱜᱮ ᱯᱷᱳᱴᱳ ᱠᱟᱱᱟ᱾ ᱟᱹᱭᱩᱨ ᱞᱮᱠᱟᱛᱮ ᱮᱛᱚᱦᱚᱵ ᱨᱮᱠᱤᱱ ᱧᱟᱢ ᱟᱠᱟᱫᱼᱟ 154, ᱴᱳᱠᱚᱱ ᱱᱚᱢᱵᱚᱨ 154᱾ ᱨᱮ ᱢᱤᱱᱟᱹᱧᱟ᱾ ᱥᱩᱱᱤᱭᱟ ᱴᱩᱰᱩ ᱫᱟᱹᱭ ᱛᱟᱹᱠᱤᱱ ᱢᱟ ᱱᱚᱣᱟ ᱯᱩᱭᱞᱩ ᱥᱤᱨᱯᱟᱹ ᱫᱚᱠᱤᱱ ᱦᱚᱠᱫᱟᱨ ᱟᱠᱟᱱᱟ᱾ ᱢᱚᱢᱚᱛᱟ ᱴᱩᱰᱩ, ᱠᱟᱹᱥᱤᱰᱤ᱾ ᱢᱟ ᱱᱚᱣᱟ ᱥᱤᱨᱯᱟᱹ ᱟᱹᱵᱤᱱ ᱦᱚᱸ ᱵᱤᱱ ᱤᱫᱤ᱾ ᱥᱩᱱᱤᱭᱟ ᱴᱩᱰᱩ ᱛᱤᱠᱤᱱ ᱱᱚᱣᱟ ᱥᱤᱨᱯᱟᱹ ᱫᱚᱠᱤᱱ ᱪᱟᱞᱮᱜᱼᱟ᱾ ᱚᱸᱰᱮ ᱥᱟᱵ ᱧᱚᱜ ᱵᱤᱱ ᱵᱤᱴᱤ᱾ ᱟᱨ ᱱᱚᱜᱼᱚ ᱱᱚᱝᱠᱟ ᱱᱟᱜ ᱥᱤᱨᱯᱟᱹ ᱱᱟᱜ ᱵᱚᱱ ᱧᱮᱞ ᱫᱟᱲᱮᱭᱟᱜ ᱠᱟᱱᱟ᱾ ᱡᱟᱦᱳ, ᱟᱹᱰᱤ ᱨᱟᱹᱥᱠᱟᱹ ᱵᱩᱡᱷᱟᱹᱜ ᱠᱟᱱᱟ ᱥᱤᱨᱯᱟᱹ ᱧᱟᱢ ᱠᱟᱛᱮ᱾ ᱦᱟᱢᱮᱴ ᱟᱠᱟᱱ ᱩᱱᱠᱤᱱ ᱵᱤᱴᱤ ᱛᱟᱹᱠᱤᱱ᱾ ᱱᱤᱛᱚᱜ ᱮᱱᱟᱝ ᱢᱚᱱᱮ ᱡᱤᱣᱤ ᱠᱚᱦᱚᱸ ᱨᱟᱲᱮᱡ ᱫᱷᱟᱨᱟ ᱵᱩᱡᱷᱟᱹᱜ ᱠᱟᱱᱟ ᱡᱮᱢᱚᱱ᱾ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱪᱟᱞ ᱠᱟᱱᱟ᱾ ᱡᱟᱦᱟᱸ ᱱᱟᱥᱮᱱᱟᱜ ᱱᱚᱣᱟ ᱠᱚᱢᱤᱴᱤ ᱯᱟᱦᱴᱟ ᱠᱷᱚᱱ ᱠᱤᱪᱷᱤ ᱠᱩᱠᱞᱤ ᱛᱟᱦᱮᱱ ᱠᱟᱱᱟ᱾ ᱵᱤᱴᱤ, ᱟᱯᱮ ᱚᱲᱟᱜ ᱫᱚ ᱚᱠᱟᱨᱮ? ᱳᱰᱤᱥᱟ ᱪᱮ ᱡᱷᱟᱲᱠᱷᱚᱸᱰ? ᱳᱰᱤᱥᱟ ᱫᱚ ᱟᱹᱰᱤ ᱜᱟᱱ ᱠᱟᱹᱥᱤᱰᱤ ᱢᱮᱱᱟᱜ ᱫᱚ, ᱚᱠᱟ ᱥᱮᱫ ᱨᱮ? ᱚᱱᱮ ᱢᱚᱲᱫᱟ ᱥᱮᱫ ᱨᱮ᱾ ᱟᱪᱪᱷᱟ, ᱟᱪᱪᱷᱟ, ᱢᱚᱲᱫᱟ ᱥᱮᱫ ᱨᱮ᱾ ᱚᱠᱟᱨᱮᱢ ᱚᱞᱚᱜ ᱠᱟᱱᱟ? ᱡᱚᱥᱤᱯᱩᱨ ᱠᱚᱞᱮᱡᱽ ᱯᱷᱟᱥᱴ ᱤᱭᱟᱨ᱾ ᱟᱪᱪᱷᱟ, ᱟᱪᱪᱷᱟ᱾ ᱟᱨ ᱱᱚᱝᱠᱟ ᱜᱮ ᱚᱠᱟ ᱠᱚᱨᱮ ᱞᱟᱜᱽᱲᱮ ᱮᱱᱮᱡ ᱠᱚᱢ ᱠᱚᱨᱮ ᱯᱟᱨᱟᱡᱽ ᱵᱟᱲᱟ ᱟᱠᱟᱫ ᱪᱮ ᱵᱟᱝᱟ, ᱪᱮ ᱱᱚᱰᱮ ᱜᱮ ᱯᱨᱚᱛᱷᱚᱢ? ᱚᱱᱠᱟ ᱧᱟᱢ ᱵᱟᱲᱟ ᱟᱠᱟᱫ ᱜᱮᱭᱟᱹᱧ, ᱪᱟᱞᱟᱣ ᱟᱠᱟᱱ ᱜᱤᱭᱟᱹᱧ᱾ ᱪᱟᱞᱟᱣ ᱟᱠᱟᱱ ᱜᱮᱭᱟᱢ᱾ ᱚᱱᱠᱟ ᱛᱤᱱᱟᱹᱜ ᱜᱟᱱᱮᱢ ᱯᱟᱨᱟᱡᱽ ᱵᱟᱲᱟ ᱟᱠᱟᱫ ᱚᱱᱠᱟ? ᱡᱟᱹᱥᱛᱤ ᱵᱟᱝ, ᱤᱱᱠᱟᱹ᱾ ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱚᱱᱟ ᱠᱚᱢᱤᱴᱤ ᱯᱟᱦᱴᱟ ᱠᱷᱚᱱ᱾ ᱱᱩᱠᱤᱱ ᱦᱚᱸ ᱢᱤᱫᱴᱟᱝ ᱯᱨᱟᱭᱤᱡᱽ ᱨᱤᱱ ᱟᱹᱜᱩᱣᱟᱱ ᱠᱟᱱ ᱜᱮᱭᱟ ᱠᱤᱱ᱾ ᱟᱨ ᱱᱚᱝᱠᱟ ᱜᱮ ᱜᱚᱴᱟ ᱫᱤᱥᱚᱢ ᱫᱟᱬᱟ ᱠᱟᱛᱮ ᱢᱤᱢᱤᱫᱴᱟᱝ ᱡᱟᱭᱜᱟ ᱨᱮ ᱯᱨᱟᱭᱤᱡᱽ ᱨᱮᱱ ᱦᱚᱠᱫᱟᱨ ᱦᱚᱸᱠᱤᱱ ᱦᱩᱭ ᱟᱠᱟᱱᱟ᱾ ᱛᱚ ᱥᱟᱨᱦᱟᱣ ᱠᱤᱱᱟ ᱵᱚᱱ, ᱱᱚᱝᱠᱟ ᱜᱮ ᱟᱨᱦᱚᱸ ᱟᱹᱠᱤᱱᱟᱜ ᱛᱟᱲᱟᱢ ᱰᱟᱦᱟᱨ ᱨᱮ ᱡᱮᱢᱚᱱ ᱵᱟᱦᱟ ᱫᱟᱜ ᱜᱮ ᱡᱟᱹᱲᱤ ᱠᱟᱜ ᱢᱟᱭ᱾ ᱥᱚᱨᱚᱥᱚᱛᱤ ᱥᱚᱨᱮᱱ ᱠᱟᱱ ᱛᱟᱵᱚᱱᱟ ᱡᱷᱟᱲᱠᱷᱚᱸᱰ ᱠᱟᱱ ᱥᱚᱨᱚᱥᱚᱛᱤ ᱥᱚᱨᱮᱱ ᱛᱚ ᱛᱤᱠᱤᱱ ᱱᱚᱣᱟ ᱥᱤᱨᱯᱟᱹ ᱫᱚ ᱱᱟᱜ ᱠᱤᱱ ᱥᱟᱵᱮ, ᱱᱚᱣᱟ ᱥᱤᱨᱯᱟᱹ ᱫᱚᱠᱤᱱ ᱪᱟᱞᱮᱜᱼᱟ ᱠᱟᱹᱱᱦᱤ ᱢᱟᱨᱰᱤ ᱜᱚᱢᱠᱮ ᱛᱤᱠᱤᱱ᱾ ᱟᱹᱰᱤ ᱟᱹᱰᱤ ᱥᱟᱨᱦᱟᱣ᱾ ᱟᱨ ᱟᱵᱚ ᱯᱟᱥᱴᱟ ᱥᱮᱫ ᱠᱷᱚᱱᱟᱜ ᱪᱤᱛᱟᱢᱚᱬᱤ ᱥᱚᱨᱮᱱ᱾ ᱱᱚᱣᱟ ᱯᱩᱭᱞᱩ ᱥᱤᱨᱯᱟᱹ ᱫᱚᱠᱤᱱ ᱪᱟᱞᱟ ᱪᱤᱛᱟᱢᱚᱬᱤ ᱥᱚᱨᱮᱱ ᱫᱟᱹᱭ ᱛᱟᱹᱠᱤᱱ᱾ ᱥᱚᱨᱮᱱ ᱫᱟᱹᱭ ᱛᱟᱹᱠᱤᱱ᱾ ᱟᱨ ᱱᱚᱣᱟ ᱯᱨᱟᱭᱤᱡᱽ ᱫᱚᱠᱤᱱ ᱦᱚᱠᱫᱟᱨ ᱟᱠᱟᱱᱟ ᱥᱩᱱᱤᱛᱟ ᱴᱩᱰᱩ, ᱟᱹᱛᱩ ᱰᱟᱸᱰᱵᱩᱥ, ᱰᱟᱦᱟᱨᱰᱤ᱾ ᱞᱟᱸᱫᱟ ᱧᱚᱜ ᱢᱮ, ᱵᱟᱝ᱾ ᱵᱤᱴᱤ, ᱱᱚᱣᱟ ᱠᱚᱞᱮᱡᱽ ᱯᱟᱦᱴᱟ ᱠᱷᱚᱱ ᱠᱤᱪᱷᱩ ᱠᱩᱠᱞᱤ ᱛᱟᱦᱮᱸ ᱠᱟᱱ ᱛᱟᱦᱮᱸᱱ᱾ ᱟᱢ ᱫᱚ ᱜᱚᱴᱟ ᱱᱚᱝᱠᱟ ᱜᱮ ᱞᱟᱜᱽᱲᱮ ᱮᱱᱮᱡ ᱰᱟᱦᱟᱨ ᱨᱮᱜᱮᱢ ᱫᱟᱬᱟ ᱟᱠᱟᱫ ᱪᱮ ᱱᱚᱰᱮ ᱥᱩᱢᱩᱝ ᱜᱮ? ᱫᱟᱬᱟ ᱟᱠᱟᱫ ᱜᱮᱭᱟᱢ᱾ ᱛᱤᱱᱟᱹᱝ ᱜᱚᱴᱟᱝ ᱚᱠᱟ ᱠᱚᱨᱮᱢ ᱯᱨᱟᱭᱤᱡᱽ ᱟᱠᱟᱫ ᱪᱮ ᱱᱚᱰᱮ ᱜᱮ? ᱯᱨᱟᱭᱤᱡᱽ ᱦᱚᱸᱢ ᱟᱹᱜᱩ ᱟᱠᱟᱫ ᱜᱮᱭᱟ᱾ ᱱᱚᱣᱟ ᱠᱷᱚᱱ ᱥᱮᱬᱟ ᱥᱮᱬᱟ ᱦᱟᱸᱜ ᱪᱮ ᱠᱟᱹᱴᱤᱡ ᱫᱷᱟᱨᱟ? ᱚᱠᱟᱨᱮᱢ ᱚᱞᱚᱜ ᱠᱟᱱᱟ? ᱱᱤᱭᱟᱹ ᱫᱷᱟᱣ ᱵᱳᱨᱰ ᱤᱧ ᱮᱢ ᱠᱮᱜᱼᱟ ᱟᱨ 15 ᱫᱷᱟᱣ ᱤᱧ ᱚᱞᱚᱜ ᱠᱟᱱᱟ᱾ ᱢᱮᱴᱨᱤᱠ᱾ ᱟᱹᱰᱤ ᱟᱹᱰᱤ ᱥᱟᱨᱦᱟᱣ᱾ ᱚᱞ ᱪᱤᱠᱤ ᱠᱚᱫᱚ ᱛᱤᱱᱟᱹᱜ ᱮᱢ ᱵᱟᱲᱟᱭ ᱟᱠᱟᱫ ᱪᱮ ᱵᱟᱝ? ᱦᱳᱭ, ᱵᱟᱰᱟᱭ ᱫᱚᱧ ᱵᱟᱰᱟᱭ ᱜᱮᱭᱟ, ᱱᱟᱥᱮ ᱱᱟᱥᱮ ᱜᱮ᱾ ᱯᱟᱲᱦᱟᱣ ᱫᱚᱢ ᱯᱟᱲᱦᱟᱣ ᱫᱟᱲᱮᱭᱟᱜ ᱜᱮᱭᱟ᱾ ᱟᱹᱰᱤ ᱟᱹᱰᱤ ᱥᱟᱨᱦᱟᱣ ᱱᱚᱣᱟ ᱠᱚᱢᱤᱴᱤ ᱯᱟᱦᱴᱟ ᱠᱷᱚᱱ ᱫᱚᱥᱟᱨ ᱯᱨᱟᱭᱤᱡᱽ ᱵᱤᱱ ᱪᱟᱞᱮᱜᱼᱟ᱾ ᱡᱟᱦᱳ, ᱟᱹᱰᱤ ᱟᱹᱰᱤ ᱥᱟᱨᱦᱟᱣ ᱛᱟᱦᱮᱱ ᱠᱟᱱ ᱛᱟᱵᱚᱱᱟ᱾ ᱱᱚᱣᱟ ᱥᱤᱨᱯᱟᱹ ᱫᱚᱠᱤᱱ ᱪᱟᱞᱮᱜᱼᱟ ᱰᱟᱦᱟᱨ ᱮᱱᱮᱡ ᱨᱮᱱᱟᱜ ᱢᱩᱬᱩᱫ ᱦᱮᱯᱨᱟᱣ ᱫᱚᱥᱟᱨ ᱥᱤᱨᱯᱟᱹ ᱫᱚᱠᱤᱱ ᱪᱟᱞᱮᱜᱼᱟ ᱢᱤᱨᱡᱟᱹ ᱥᱚᱨᱮᱱ ᱜᱚᱢᱠᱮ ᱛᱤᱠᱤᱱ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱠᱚᱢᱤᱴᱤ ᱯᱟᱦᱴᱟ ᱠᱷᱚᱱ ᱦᱚᱸ ᱠᱤᱪᱷᱩ ᱠᱩᱠᱞᱤ ᱛᱟᱦᱮᱸ ᱠᱟᱱᱟ ᱱᱩᱭ ᱵᱤᱴᱤ ᱛᱤᱠᱤᱱ ᱴᱷᱮᱱ᱾ ᱵᱤᱴᱤ, ᱟᱢᱟᱜ ᱧᱩᱛᱩᱢ ᱫᱚ ᱪᱮᱫ? ᱫᱤᱯᱟᱞᱤ ᱢᱩᱨᱢᱩ᱾ ᱚᱲᱟᱜ ᱫᱚ ᱚᱠᱟᱨᱮ? ᱚᱲᱟᱜ ᱫᱚ ᱱᱟᱞᱠᱳ᱾ ᱚᱲᱟᱜ ᱫᱚ ᱱᱟᱞᱠᱳ᱾ ᱚᱠᱟᱨᱮᱢ ᱚᱞᱚᱜ ᱠᱟᱱᱟ? ᱚᱱᱜᱚᱞ ᱨᱮ᱾ ᱚᱱᱜᱚᱞ᱾ ᱛᱤᱱᱟᱹᱜ ᱨᱮᱢ ᱚᱞᱚᱜ ᱠᱟᱱᱟ? +2 ᱯᱷᱟᱥᱴ ᱤᱭᱟᱨ᱾ ᱟᱨ ᱱᱚᱝᱠᱟ ᱜᱮ ᱛᱤᱱᱟᱹᱝ ᱡᱟᱭᱜᱟ ᱨᱮ ᱱᱚᱝᱠᱟ ᱞᱟᱜᱽᱲᱮ ᱮᱱᱮᱡ ᱰᱟᱦᱟᱨ ᱮᱱᱮᱡ ᱮᱢ ᱫᱟᱬᱟ ᱟᱠᱟᱫ? ᱚᱱᱠᱟ ᱫᱚ ᱵᱟᱹᱧ ᱫᱟᱬᱟ ᱟᱠᱟᱫ᱾ ᱵᱟᱢ ᱫᱟᱬᱟ ᱟᱠᱟᱫ ᱮᱱᱠᱷᱟᱱ ᱯᱨᱟᱭᱤᱡᱽ ᱠᱚᱫᱚ ᱱᱚᱰᱮ ᱜᱮ ᱯᱩᱭᱞᱩ? ᱦᱳᱭ᱾ ᱡᱟᱭᱦᱳᱠ, ᱛᱮᱦᱮᱧ ᱱᱚᱰᱮ ᱯᱩᱭᱞᱩ ᱟᱬᱜᱚ ᱠᱟᱛᱮ ᱛᱮᱦᱮᱧ ᱱᱚᱣᱟ ᱰᱟᱦᱟᱨ ᱮᱱᱮᱡ ᱞᱩᱦᱩᱠ ᱦᱮᱯᱨᱟᱣ ᱨᱮ ᱥᱮᱠᱮᱱᱰ ᱯᱨᱟᱭᱤᱡᱽ ᱠᱤᱱ ᱦᱚᱠᱫᱟᱨ ᱟᱠᱟᱱᱟ᱾ ᱟᱹᱰᱤ ᱟᱹᱰᱤ ᱥᱟᱨᱦᱟᱣ ᱛᱟᱦᱮᱱ ᱠᱟᱱ ᱛᱟᱵᱚᱱᱟ᱾ ᱥᱤᱨᱯᱟᱹ ᱠᱤᱱ ᱦᱚᱠᱫᱟᱨ ᱟᱠᱟᱱᱟ ᱴᱳᱠᱚᱱ ᱱᱚᱢᱵᱚᱨ 139, ᱴᱳᱠᱚᱱ ᱱᱚᱢᱵᱚᱨ 139, 139, 139᱾ ᱫᱚᱥᱟᱨ ᱥᱤᱨᱯᱟᱹ ᱞᱮᱠᱟᱛᱮ ᱠᱤᱱ ᱦᱚᱠᱫᱟᱨ ᱟᱠᱟᱱᱟ 151᱾ ᱛᱮᱥᱟᱨ ᱨᱮᱠᱤᱱ ᱦᱚᱠᱫᱟᱨ ᱟᱠᱟᱱᱟ ᱱᱤᱱᱤ ᱠᱤᱥᱠᱩ, ᱟᱹᱛᱩ ᱨᱚᱢᱦᱟᱯᱟᱲᱤ, ᱳᱰᱤᱥᱟ᱾ ᱫᱚᱥᱟᱨ ᱯᱨᱟᱭᱤᱡᱽ ᱞᱮᱠᱟᱛᱮ ᱠᱤᱱ ᱦᱚᱠᱫᱟᱨ ᱟᱠᱟᱱᱟ ᱪᱟᱢᱯᱟ ᱴᱩᱰᱩ, ᱟᱹᱛᱩ ᱜᱳᱯᱟᱞᱯᱩᱨ᱾ ᱤᱱᱟᱹ ᱛᱟᱭᱚᱢ ᱛᱮᱥᱟᱨ ᱯᱨᱟᱭᱤᱡᱽ ᱨᱮᱠᱤᱱ ᱦᱚᱠᱫᱟᱨ ᱟᱠᱟᱱᱟ ᱫᱮᱞᱦᱚ ᱥᱚᱨᱮᱱ, ᱟᱹᱛᱩ ᱢᱟᱨᱟᱝ ᱠᱮᱱᱰᱚᱢ᱾ ᱱᱚᱣᱟ ᱯᱩᱭᱞᱩ ᱯᱨᱟᱭᱤᱡᱽ ᱫᱚᱠᱤᱱ ᱪᱟᱞᱟ ᱱᱚᱣᱟ᱾ ᱡᱟᱭᱦᱳᱠ, ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ᱾ ᱱᱚᱣᱟ ᱞᱟᱜᱽᱲᱮ ᱮᱱᱮᱡ ᱞᱩᱦᱩᱠ ᱛᱮ ᱨᱮᱦᱚᱸ ᱢᱤᱫᱴᱟᱝ ᱯᱨᱟᱭᱤᱡᱽ ᱨᱤᱱ ᱦᱚᱠᱫᱟᱨ ᱮ ᱦᱩᱭ ᱟᱠᱟᱱᱟ ᱱᱤᱱᱤ ᱠᱤᱥᱠᱩ ᱵᱤᱴᱤ ᱛᱤᱠᱤᱱ᱾ ᱵᱤᱴᱤ, ᱱᱚᱰᱮ ᱠᱤᱪᱷᱩ ᱜᱟᱱ ᱠᱩᱠᱞᱤ ᱛᱟᱦᱮᱱ ᱠᱟᱱ ᱛᱟᱦᱮᱸᱱ᱾ ᱟᱢᱟᱜ ᱧᱩᱛᱩᱢ ᱫᱚ ᱪᱮᱫ? ᱱᱤᱱᱤ ᱠᱤᱥᱠᱩ᱾ ᱚᱲᱟᱜ ᱫᱚ ᱛᱟᱯᱮ ᱚᱠᱟᱨᱮ? ᱨᱚᱢᱟᱯᱟᱲᱤ᱾ ᱱᱚᱰᱮ ᱫᱚ ᱚᱠᱚᱭ ᱛᱟᱠᱚ ᱚᱲᱟᱜ ᱯᱮᱲᱟᱢ ᱦᱮᱡ ᱟᱠᱟᱱᱟ? ᱮᱱᱮᱡ ᱜᱮ ᱦᱮᱡ ᱟᱠᱟᱱᱟ᱾ ᱵᱟᱫᱷᱟᱢ᱾ ᱚ, ᱵᱟᱫᱷᱟᱢ᱾ ᱟᱪᱪᱷᱟ, ᱚᱞ ᱪᱤᱠᱤ ᱠᱚᱫᱚᱢ ᱵᱟᱲᱟᱭᱟ ᱪᱮ ᱵᱟᱝ? ᱵᱟᱝ᱾ ᱛᱤᱱᱟᱹᱝ ᱜᱚᱴᱟᱝ ᱡᱟᱭᱜᱟ ᱠᱷᱚᱱ ᱱᱚᱝᱠᱟᱱ ᱯᱨᱟᱭᱤᱡᱽ ᱮᱢ ᱟᱹᱜᱩ ᱟᱠᱟᱫᱼᱟ? ᱵᱟᱹᱧ ᱟᱹᱜᱩ ᱟᱠᱟᱫ ᱯᱨᱟᱭᱤᱡᱽ ᱫᱚ᱾ ᱯᱩᱭᱞᱩ ᱱᱚᱰᱮ ᱠᱷᱚᱱ ᱜᱮ? ᱦᱳᱭ᱾ ᱟᱹᱰᱤ ᱟᱹᱰᱤ ᱥᱟᱨᱦᱟᱣ ᱛᱟᱦᱮᱱ ᱠᱟᱱ ᱛᱟᱵᱚᱱᱟ᱾ ᱱᱚᱰᱮ ᱯᱩᱭᱞᱩ ᱫᱷᱟᱣ ᱦᱮᱡ ᱠᱟᱛᱮ ᱯᱩᱭᱞᱩ ᱥᱤᱨᱯᱟᱹ ᱨᱮᱠᱤᱱ ᱦᱚᱠᱫᱟᱨ ᱟᱠᱟᱱᱟ ᱱᱚᱣᱟ ᱞᱟᱜᱽᱲᱮ ᱮᱱᱮᱡ ᱞᱩᱦᱩᱠ ᱦᱮᱯᱨᱟᱣ ᱨᱮ᱾ ᱛᱚ ᱱᱚᱰᱮ ᱱᱚᱣᱟ ᱵᱟᱵᱟ ᱛᱤᱞᱠᱟᱹ ᱥᱚᱛ ᱥᱚᱝᱜᱷᱚ ᱯᱟᱦᱴᱟ ᱠᱷᱚᱱ ᱥᱟᱭ ᱥᱟᱭ ᱥᱟᱨᱦᱟᱣ ᱵᱚᱱ ᱪᱟᱞᱟᱭᱟ᱾ ᱱᱚᱣᱟ ᱥᱤᱨᱯᱟᱹ ᱫᱚᱠᱤᱱ ᱪᱟᱞᱟ ᱪᱚᱱᱫᱨᱚᱥᱮᱠᱷᱚᱨ ᱢᱩᱨᱢᱩ᱾ ᱪᱚᱱᱫᱨᱚᱥᱮᱠᱷᱚᱨ ᱢᱩᱨᱢᱩ ᱜᱚᱢᱠᱮ, ᱟᱹᱵᱤᱱ ᱡᱩᱫᱤ ᱵᱤᱱ ᱦᱮᱡ ᱟᱠᱟᱱᱟ, ᱟᱹᱰᱤ ᱩᱥᱟᱹᱨᱟ ᱱᱚᱣᱟ ᱫᱚᱥᱟᱨ ᱥᱤᱨᱯᱟᱹ ᱵᱤᱱ ᱪᱟᱞᱟ᱾ ᱨᱚᱵᱤᱱᱫᱨᱚ ᱵᱟᱥᱠᱮ, ᱨᱚᱵᱤᱱᱫᱨᱚ ᱵᱟᱥᱠᱮ ᱮᱢ ᱠᱟᱱ ᱛᱟᱵᱚᱱᱟ ᱱᱚᱣᱟ ᱞᱟᱜᱽᱲᱮ ᱮᱱᱮᱡ ᱞᱩᱦᱩᱠ ᱦᱮᱯᱨᱟᱣ ᱠᱷᱚᱱ ᱦᱚᱸ ᱫᱚᱥᱟᱨ ᱯᱨᱟᱭᱤᱡᱽ ᱨᱮᱠᱤᱱ ᱦᱚᱠᱫᱟᱨ ᱟᱠᱟᱱᱟ᱾ ᱱᱚᱣᱟ ᱥᱤᱨᱯᱟᱹ ᱫᱚᱠᱤᱱ ᱪᱟᱞᱮᱜᱼᱟ ᱪᱚᱱᱫᱨᱚᱥᱮᱠᱷᱚᱨ ᱢᱩᱨᱢᱩ ᱜᱚᱢᱠᱮ ᱛᱤᱠᱤᱱ᱾ ᱛᱟᱦᱮᱱ ᱠᱟᱱᱟ ᱱᱚᱣᱟ ᱛᱮᱥᱟᱨ ᱥᱤᱨᱯᱟᱹ ᱨᱮᱠᱤᱱ ᱪᱟᱞᱮᱜᱼᱟ ᱱᱚᱣᱟ ᱵᱟᱵᱟ ᱛᱤᱞᱠᱟᱹ ᱥᱚᱛ ᱥᱚᱝᱜᱷᱚ ᱨᱤᱱᱤᱡ ᱟᱹᱜᱩᱣᱟᱹᱱᱫᱟᱨ ᱢᱮᱱᱫᱚ ᱢᱩᱛᱩᱞ ᱠᱷᱩᱱᱴᱤ, ᱱᱩᱠᱤᱱᱟᱜ ᱛᱷᱩᱢ ᱫᱟᱲᱮ ᱛᱮᱜᱮ ᱱᱚᱣᱟ ᱡᱤᱱᱤᱥ ᱠᱚ ᱡᱚᱛᱚ ᱞᱮᱠᱟ ᱦᱩᱭᱩᱜ ᱠᱟᱱᱟ᱾ ᱵᱤᱴᱤ, ᱟᱯᱮ ᱚᱲᱟᱜ ᱫᱚ ᱚᱠᱟᱨᱮ? ᱢᱟᱨᱟᱝ ᱠᱟᱰᱟ᱾ ᱢᱟᱨᱟᱝ ᱠᱟᱰᱟ᱾ ᱚᱠᱚᱭ ᱛᱟᱠᱚ ᱚᱲᱟᱜ ᱯᱮᱲᱟᱢ ᱦᱮᱡ ᱟᱠᱟᱱᱟ? ᱵᱟᱢ ᱵᱟᱲᱟᱭᱟ? ᱚᱠᱚᱭ ᱥᱟᱶ ᱦᱮᱡ ᱟᱠᱟᱱᱟ? ᱟᱢ ᱦᱤᱞᱤ ᱥᱟᱶ ᱦᱮᱡ ᱟᱠᱟᱱᱟ᱾ ᱚᱠᱟ ᱴᱚᱞᱟ ᱯᱮ ᱦᱮᱡ ᱟᱠᱟᱱᱟ? ᱟᱹᱜᱩ ᱟᱠᱟᱫ ᱪᱮ ᱱᱚᱰᱮ ᱜᱮ ᱯᱩᱭᱞᱩ? ᱱᱚᱰᱮ ᱜᱮ ᱯᱷᱟᱥᱴ᱾ ᱚᱠᱟᱨᱮᱢ ᱚᱞᱚᱜ ᱠᱟᱱᱟ? ᱵᱟᱢ ᱚᱞᱚᱜ ᱠᱟᱱᱟ? ᱡᱟᱭᱦᱳᱠ, ᱚᱱᱟ ᱦᱚᱸ ᱴᱷᱤᱠ ᱜᱮᱭᱟ᱾ ᱦᱳᱭ, ᱴᱷᱤᱠ ᱜᱮᱭᱟ, ᱢᱟ ᱛᱚᱵᱮ ᱵᱤᱴᱤ, ᱱᱚᱰᱮ ᱠᱷᱚᱱ ᱜᱮ ᱵᱤᱫᱟᱹᱭ ᱡᱚᱦᱟᱨ ᱞᱮ ᱪᱟᱞ ᱟᱹᱵᱤᱱ ᱠᱟᱱᱟ ᱟᱹᱵᱤᱱ ᱦᱚᱸ᱾